ᱥᱟᱹᱨᱤᱜᱮ ᱛᱤᱦᱤᱧ ᱯᱟᱹᱦᱤᱞ ᱫᱚ ᱟᱯᱮ ᱱᱤᱭᱩᱡᱽ ᱞᱟᱭᱤᱵᱷ 24x7 ᱯᱟᱨᱴ ᱨᱮᱱ ᱱᱤᱭᱩᱡᱽ ᱠᱚ ᱟᱞᱮ ᱡᱚᱱᱚᱭ ᱠᱞᱟᱵᱽ ᱥᱮᱫ ᱠᱷᱚᱱ ᱟᱹᱰᱤ ᱟᱭᱢᱟ ᱢᱟᱱᱚᱛ ᱡᱚᱦᱟᱨ ᱞᱮ ᱮᱢᱟ ᱯᱮ ᱠᱟᱱᱟ᱾ ᱮᱱᱛᱮ ᱛᱤᱦᱤᱧ ᱟᱭᱢᱟ ᱚᱠᱛᱮ ᱨᱮᱜᱮ ᱥᱮ ᱱᱚᱣᱟ ᱡᱟᱱᱟᱢ ᱢᱟᱦᱟ, ᱚᱠᱟ ᱡᱚᱱᱟᱠᱤ ᱠᱞᱟᱵᱽ ᱨᱮᱭᱟᱜ ᱡᱟᱱᱟᱢ ᱢᱟᱦᱟ ᱠᱟᱱ 25 ᱚᱠᱴᱳᱵᱚᱨ, ᱯᱨᱚᱛᱤ ᱵᱚᱪᱷᱚᱨ ᱜᱮᱞᱮ ᱢᱟᱱᱟᱣ ᱟᱹᱜᱩᱭᱮᱫ ᱠᱟᱱᱟ᱾ ᱟᱨ ᱱᱚᱣᱟ ᱫᱚ 96 ᱛᱟᱭᱱᱚᱢ ᱠᱷᱚᱱ ᱜᱮᱞᱮ ᱮᱦᱚᱵ ᱠᱟᱫᱟ᱾ ᱛᱤᱱᱨᱮ ᱦᱚᱲ ᱠᱚᱫᱚ ᱜᱚᱱᱰᱚᱜᱳᱞ ᱥᱚᱢᱚᱭ ᱠᱚ ᱪᱷᱤᱱ ᱪᱷᱟᱹᱛᱩᱨ ᱮᱱᱟ ᱟᱨ ᱦᱚᱲ ᱠᱚ ᱛᱟᱞᱟᱨᱮ ᱢᱤᱫᱴᱮᱱ ᱢᱮᱞᱟᱯᱨᱤᱛᱤ ᱵᱷᱟᱵᱽ ᱵᱟᱝ ᱛᱟᱦᱮᱸ ᱠᱟᱱᱟ᱾ ᱟᱨ ᱚᱱᱟ ᱠᱚ ᱟᱹᱜᱩᱭ ᱞᱟᱹᱜᱤᱫ ᱜᱮ ᱟᱞᱮ ᱞᱮ ᱜᱚᱴᱟ ᱥᱚᱞᱦᱟ ᱠᱮᱫᱟ, ᱡᱟᱦᱟᱸ ᱞᱮᱠᱟᱛᱮ ᱡᱮᱢᱚᱱ ᱦᱚᱲ ᱠᱚ ᱢᱤᱫ ᱢᱚᱛᱚ ᱟᱨ ᱢᱤᱫᱴᱮᱱ ᱥᱩᱞᱩᱠ ᱵᱟᱸᱫᱷᱟ᱾ ᱟᱨ ᱚᱱᱟ ᱥᱮᱫ ᱞᱮᱠᱟᱛᱮ ᱛᱤᱦᱤᱧ 17 ᱫᱚᱯᱷᱟ ᱨᱮ ᱱᱚᱣᱟ ᱡᱚᱱᱚᱭ ᱠᱞᱟᱵᱽ ᱡᱟᱱᱟᱢ ᱢᱟᱦᱟ ᱫᱚᱞᱮ ᱢᱟᱱᱟᱣ ᱟᱹᱜᱩᱭᱮᱫ ᱠᱟᱱᱟ᱾ ᱟᱨ ᱱᱚᱣᱟ ᱠᱷᱮᱞᱟ ᱪᱮᱫ ᱠᱟᱱ, ᱱᱚᱣᱟ ᱨᱮ ᱟᱭᱢᱟ ᱜᱚᱲᱚ ᱥᱚᱯᱚᱦᱚᱫ ᱢᱮᱱᱟᱜᱼᱟ᱾ ᱟᱨ ᱚᱱᱟ ᱥᱮᱫ ᱞᱮᱠᱟᱛᱮ ᱛᱤᱦᱤᱧ ᱦᱟᱹᱵᱤᱡ ᱮᱠᱮᱨᱟᱦᱮ ᱞᱮ ᱦᱩᱭ ᱫᱟᱲᱮ ᱦᱚᱪᱚ ᱠᱟᱣᱫᱟ᱾ ᱟᱨ ᱱᱚᱣᱟ ᱛᱤᱦᱤᱧ ᱧᱮᱞᱮᱫ ᱠᱟᱱ ᱜᱮᱭᱟ, ᱟᱹᱰᱤ ᱡᱟᱠ ᱡᱚᱢᱚᱠ ᱟᱨ ᱟᱹᱰᱤ ᱥᱩᱥᱛᱷᱚ ᱵᱷᱟᱵᱮ ᱜᱮ ᱮᱱᱮᱡ ᱫᱚ ᱪᱟᱞᱟᱜ ᱠᱟᱱᱟ᱾ ᱱᱚᱣᱟ ᱠᱞᱟᱵᱽ ᱫᱚ ᱱᱚᱜᱼᱚᱭ 16ᱛᱚᱢᱟᱜ ᱤᱭᱟᱹᱨᱮ ᱪᱟᱞᱟᱜ ᱠᱟᱱᱟ, ᱡᱟᱱᱟᱢ ᱢᱟᱦᱟ ᱞᱮ ᱢᱟᱱᱟᱣ ᱠᱟᱱᱟ᱾ ᱠᱟᱥᱤᱭᱟᱵᱟᱲᱤ 1, ᱯᱚᱧᱪᱚᱜᱚᱲ 0᱾ ᱴᱨᱚᱯᱷᱤ ᱢᱮᱱᱟᱜᱼᱟ, ᱥᱟᱶᱛᱮ ᱢᱟᱱᱤ ᱯᱨᱟᱭᱤᱡᱽ ᱢᱮᱱᱟᱜᱼᱟ᱾ ᱟᱨ ᱢᱟᱱᱤ ᱯᱨᱟᱭᱤᱡᱽ ᱫᱚ ᱱᱚᱣᱟ ᱫᱚ ᱮᱢᱥᱤ ᱟᱞᱮ ᱥᱤᱨᱟᱯᱩᱨ ᱥᱚᱢᱤᱛᱤ ᱨᱮ ᱩᱱᱤ ᱦᱚᱸᱭ ᱰᱚᱱᱮᱴ ᱠᱟᱜᱼᱟ᱾ তো আজকের খেলা বিজয়ী হয়ে গেল ᱟᱞᱮ ᱠᱞᱟᱵᱽ কাশিয়াবাড়ি জাগুয়ার ফুটবল ক্লাব কাশিয়াবাড়ি বিজয়। খেলা শেষ। ᱥᱟᱶ ᱥᱚᱸᱜᱮ ᱛᱮ ᱱᱚᱰᱮ ᱱᱚᱣᱟ ᱨᱮ ᱥᱚᱯᱚᱦᱚᱫ ᱮᱢ ᱞᱟᱹᱜᱤᱫ ᱢᱤᱢᱤᱫ ᱢᱚᱦᱟᱥᱚᱭ ᱠᱚ ᱢᱤᱢᱤᱫ ᱟᱛᱳ ᱠᱷᱚᱱ ᱠᱟᱞᱮᱠᱥᱚᱱ ᱠᱟᱛᱮ ᱢᱤᱢᱤᱫ ᱵᱩᱫᱽᱫᱷᱤᱡᱤᱵᱤ ᱠᱚ ᱥᱚᱞᱦᱟ ᱟᱨ ᱚᱱᱠᱟᱱᱟᱜ ᱟᱭᱢᱟ ᱰᱤ ᱠᱚ ᱮᱢ ᱦᱟᱹᱴᱤᱧ ᱠᱟᱛᱮ ᱱᱚᱣᱟ ᱮᱱᱮᱡ ᱫᱚ ᱛᱮᱦᱮᱧ ᱞᱮ ᱦᱩᱭ ᱦᱚᱪᱚ ᱫᱟᱲᱮᱭᱟᱜᱼᱟ᱾ ᱡᱮᱦᱮᱛᱩ ᱯᱷᱩᱴᱵᱚᱞ ᱫᱚ ᱟᱵᱚ ᱦᱚᱲ ᱛᱟᱞᱟᱨᱮ ᱟᱹᱰᱤ, ᱢᱟᱱᱮ, ᱟᱹᱰᱤ ᱞᱟᱜᱚᱛᱤᱭᱟᱱ ᱵᱚᱥᱛᱩ ᱠᱟᱱ ᱜᱮᱭᱟ, ᱟᱹᱰᱤ ᱤᱢᱯᱚᱨᱴᱮᱱᱴ ᱡᱤᱱᱤᱥ ᱠᱟᱱᱟ᱾ ᱠᱟᱨᱚᱱ ᱱᱚᱣᱟ ᱥᱮᱫ ᱞᱮᱠᱟᱛᱮ, ᱠᱷᱮᱞᱟ ᱫᱷᱩᱞᱟ ᱥᱮᱫ ᱞᱮᱠᱟᱛᱮ ᱢᱤᱫᱴᱮᱡ ᱵᱚᱱᱫᱷᱩᱛᱛᱚ ᱵᱷᱟᱵᱽ ᱵᱮᱱᱟᱣ ᱨᱟᱠᱟᱵᱚᱜᱼᱟ᱾ ᱟᱨ ᱚᱱᱟ ᱥᱮᱫ ᱞᱮᱠᱟᱛᱮ ᱢᱤᱫᱴᱮᱡ ᱯᱞᱮᱭᱟᱨᱥ ᱦᱚᱸ ᱟᱭᱟᱜ ᱥᱟᱨᱤᱨᱤᱠ, ᱢᱟᱱᱥᱤᱠ ᱡᱚᱛᱚ ᱞᱮᱠᱟᱛᱮ ᱢᱤᱫᱴᱮᱱ ᱯᱷᱤᱴᱱᱮᱥ ᱮ ᱛᱟᱦᱮᱸ ᱫᱟᱲᱮᱭᱟᱜ ᱠᱟᱱᱟ᱾ ᱟᱭᱟᱜ ᱦᱚᱲᱢᱚ ᱦᱟᱹᱴᱤᱧ ᱞᱟᱹᱜᱤᱫ ᱦᱚᱸ ᱢᱤᱫᱴᱮᱡ ᱜᱟᱹᱠᱷᱩᱲᱚᱜ ᱠᱟᱱᱟ᱾ ᱟᱨ ᱱᱚᱣᱟ ᱥᱮᱫ ᱛᱮ ᱮᱱᱮᱡ ᱪᱟᱞᱟᱣ ᱵᱚᱱᱟ, ᱪᱮᱫ ᱞᱮᱠᱟᱛᱮ ᱢᱤᱫᱴᱮᱡ ᱯᱞᱮᱭᱟᱨ ᱡᱩᱫᱤ ᱦᱟᱨᱟ ᱨᱟᱠᱟᱵ ᱤᱫᱤ ᱞᱮᱠᱷᱟᱱ ᱱᱤᱛᱚᱜ ᱫᱚ ᱥᱚᱨᱠᱟᱨ ᱥᱮᱫ ᱠᱷᱚᱱ ᱥᱮ ᱟᱭᱢᱟ ᱥᱮᱫ ᱞᱮᱠᱟᱛᱮ ᱢᱤᱫᱴᱮᱡ ᱯᱷᱮᱥᱤᱞᱤᱴᱤ ᱢᱮᱱᱟᱜᱼᱟ᱾ ᱟᱨ ᱚᱱᱟ ᱯᱷᱮᱥᱤᱞᱤᱴᱤ ᱥᱮᱫ ᱞᱮᱠᱟᱛᱮ ᱢᱤᱫᱴᱮᱡ ᱢᱚᱡᱽ ᱯᱞᱮᱭᱟᱨ ᱦᱩᱭ ᱞᱮᱱᱠᱷᱟᱱ ᱡᱟᱹᱨᱩᱲ ᱜᱮ ᱩᱱᱤ ᱟᱭᱟᱜ ᱞᱟᱭᱤᱯᱷ ᱨᱮ ᱢᱤᱫᱴᱮᱡ ᱵᱮᱵᱚᱥᱛᱷᱟ ᱦᱚᱸᱭ ᱵᱮᱱᱟᱣ ᱫᱟᱲᱮᱭᱟᱜᱼᱟ᱾ ᱪᱮᱫ ᱞᱮᱠᱟᱛᱮ ᱱᱚᱝᱠᱟᱱᱟᱜ ᱠᱷᱮᱞᱟ ᱫᱷᱩᱞᱟ ᱥᱩᱥᱛᱷᱚ ᱵᱷᱟᱵᱮ ᱦᱩᱭᱩᱜ ᱟᱨ ᱞᱮ ᱟᱥᱚᱜᱼᱟ ᱜᱚᱲᱚ, ᱟᱞᱮ ᱦᱚᱸ ᱚᱱᱠᱟ ᱜᱚᱲᱚ ᱞᱮ ᱞᱟᱹᱜᱤᱫ, ᱵᱟᱝ ᱫᱚ ᱟᱨᱛᱷᱤᱠ ᱥᱮᱫ ᱞᱮᱠᱟᱛᱮ, ᱵᱟᱝ ᱫᱚ ᱦᱩᱫᱤᱥ ᱵᱩᱫᱽᱫᱷᱤ ᱥᱮᱫ ᱞᱮᱠᱟᱛᱮ, ᱵᱟᱝ ᱫᱚ ᱡᱟᱦᱟᱸᱴᱟᱜ ᱢᱤᱫᱴᱮᱡ, ᱡᱟᱦᱟᱸ ᱞᱮᱠᱟ ᱥᱟᱭᱤᱰ ᱥᱮᱫ ᱠᱷᱚᱱ ᱜᱮ ᱚᱱᱠᱟ ᱢᱤᱫᱴᱮᱡ ᱜᱚᱲᱚ ᱞᱮ ᱧᱟᱢ ᱠᱷᱟᱡ ᱟᱹᱰᱤ ᱨᱟᱹᱥᱠᱟᱹ ᱞᱮ ᱵᱩᱡᱷᱟᱹᱣᱟ᱾ ᱮᱱᱛᱮ ᱛᱮᱦᱮᱧ ᱩᱱ ᱢᱟᱨᱟᱝ ᱮᱱᱮᱡ ᱦᱩᱭᱩᱜ ᱠᱟᱱᱟ, ᱟᱨ ᱱᱚᱣᱟ ᱞᱮ ᱥᱟᱵ ᱟᱹᱜᱩ ᱠᱟᱜᱼᱟ 96 ᱛᱟᱭᱱᱚᱢ ᱠᱷᱚᱱ᱾ ᱚᱠᱟᱴᱟᱜ ᱫᱚ ᱢᱤᱫᱴᱤᱡ ᱦᱚᱲ ᱡᱟᱨᱣᱟ ᱠᱟᱛᱮ, ᱢᱮᱞᱟ ᱢᱮᱥᱟ ᱠᱟᱛᱮ ᱢᱤᱫᱴᱤᱡ ᱢᱚᱡᱽ ᱡᱮᱢᱚᱱ ᱵᱚᱱᱫᱳᱵᱚᱥᱛ ᱥᱩᱞᱩᱠ ᱨᱮ ᱵᱟᱝ ᱫᱚ, ᱚᱱᱟ ᱞᱮ ᱠᱩᱨᱩᱢᱩᱴᱩᱭᱟ᱾ ᱟᱨ ᱥᱟᱨᱮᱡ ᱚᱠᱛᱚ ᱨᱮ ᱱᱚᱝᱠᱟ ᱦᱚᱭᱛᱳ ᱟᱭᱢᱟ ᱜᱚᱴᱮᱡ, ᱢᱟᱱᱮ ᱥᱯᱳᱨᱴᱥ ᱢᱮᱱᱟᱜᱼᱟ, ᱚᱱᱟ ᱠᱚᱦᱚᱸ ᱞᱮ ᱨᱟᱠᱟᱵ ᱟᱹᱜᱩᱭᱟ᱾ ᱟᱪᱪᱷᱟ, ᱟᱢᱟᱜ ᱩᱯᱨᱩᱢ ᱫᱚ? ᱤᱧ ᱫᱚ ᱱᱚᱣᱟ ᱠᱞᱟᱵᱽ ᱨᱮᱱ ᱮᱛᱚᱦᱚᱵ ᱠᱷᱚᱱ ᱜᱮ ᱥᱮᱠᱨᱮᱴᱟᱨᱤ ᱠᱟᱹᱱᱟᱹᱧ᱾ ᱟᱨ ᱱᱤᱛᱚᱜ ᱫᱚ ᱟᱞᱮᱭᱟᱜ ᱠᱚᱢᱤᱴᱤ ᱫᱚ ᱰᱤᱡᱚᱞᱵᱷ ᱠᱟᱜ ᱠᱟᱱᱟ, ᱰᱤᱡᱚᱞᱵᱷ ᱠᱟᱛᱮ ᱱᱟᱣᱟ ᱠᱚᱢᱤᱴᱤ ᱢᱮᱱᱟᱜ ᱠᱚᱣᱟ᱾ ᱟᱫᱚ ᱱᱤᱛᱚᱜ ᱫᱚ ᱮᱠᱥ ᱥᱮᱠᱨᱮᱴᱟᱨᱤ ᱠᱟᱱ ᱜᱤᱭᱟᱹᱧ᱾ ᱤᱧᱟᱹᱜ ᱧᱩᱛᱩᱢ ᱫᱚ ᱡᱳᱥᱮᱯ ᱢᱟᱨᱰᱤ᱾